ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱮ ᱡᱚᱛᱚ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱠᱟᱱᱟ, ᱡᱟᱦᱟᱸ ᱪᱮ ᱱᱟᱜ ᱟᱞᱮ ᱟᱹᱛᱩ, ᱡᱟᱦᱟᱸ ᱪᱮ ᱱᱟᱜ ᱵᱤᱫᱩ ᱪᱟᱸᱫᱟᱱ ᱢᱮᱢᱳᱨᱤᱭᱟᱞ ᱠᱞᱟᱵᱽ ᱱᱟᱨᱟᱱᱯᱩᱨ ᱨᱮᱱᱟᱜ ᱴᱟᱭ ᱥᱤᱴ, ᱡᱟᱦᱟᱸ ᱪᱮ ᱱᱟᱜ ᱟᱹᱰᱤ ᱢᱟᱨᱟᱝ ᱯᱷᱩᱴᱵᱚᱞ ᱴᱩᱨᱱᱟᱢᱮᱱᱴ ᱨᱮᱱᱟᱜ ᱢᱤᱫᱴᱟᱝ ᱴᱟᱭ ᱥᱤᱴ ᱟᱯᱮ ᱠᱚ ᱞᱟᱹᱜᱤᱫ ᱟᱹᱜᱩ ᱠᱟᱛᱮ ᱜᱮ ᱱᱟᱜ ᱥᱮᱴᱮᱨ ᱠᱟᱱᱟ᱾ ᱡᱟᱦᱟᱸ ᱪᱮ ᱱᱟᱜ ᱟᱹᱰᱤ ᱦᱚᱲ ᱜᱮ ᱱᱟᱜ ᱯᱮ ᱠᱚᱢᱮᱱᱴ ᱞᱟᱜᱼᱟ ᱡᱮ ᱥᱤᱴ ᱵᱤᱱ ᱞᱟᱹᱭᱟ ᱢᱮᱱᱛᱮ, ᱟᱹᱰᱤ ᱦᱚᱲ ᱜᱮ ᱱᱟᱜ ᱯᱮ ᱠᱚᱢᱮᱱᱴ ᱵᱟᱲᱟ ᱞᱟᱜᱼᱟ᱾ ᱛᱚᱵᱮ ᱚᱱᱟ ᱠᱷᱟᱹᱛᱤᱨ ᱜᱮ ᱱᱟᱜ ᱱᱚᱣᱟ ᱵᱷᱤᱰᱤᱭᱳ ᱫᱚ ᱱᱟᱜ ᱟᱹᱜᱩ ᱦᱩᱭᱩᱜ ᱠᱟᱱᱟ᱾ ᱛᱚᱵᱮ ᱞᱟᱹᱭ ᱟᱯᱮ ᱠᱟᱹᱱᱟᱹᱧ ᱡᱮ ᱢᱟᱱᱮ 1 ᱛᱟᱹᱨᱤᱠᱷ ᱦᱤᱞᱳᱜ ᱚᱠᱚᱭ ᱚᱠᱚᱭ ᱴᱤᱢ ᱠᱚ ᱱᱟᱜ ᱠᱚ ᱧᱟᱯᱟᱢ ᱟᱠᱟᱱᱟ, 1/3/2023, ᱚᱱᱟ ᱯᱚᱨᱮ 2/3/2023 ᱚᱠᱚᱭ ᱚᱠᱚᱭ ᱴᱤᱢ ᱠᱚ ᱱᱟᱜ ᱠᱚ ᱧᱟᱯᱟᱢ ᱟᱠᱟᱱᱟ, ᱩᱱᱠᱩᱣᱟᱜ ᱧᱩᱛᱩᱢ ᱠᱚ ᱱᱟᱜ ᱜᱮ ᱱᱤᱛᱚᱜ ᱫᱚ ᱱᱟᱜ ᱞᱤᱧ ᱪᱷᱟᱹᱴᱭᱟᱹᱨᱟ᱾ ᱛᱚ ᱮᱛᱚᱦᱚᱵ ᱨᱮᱫᱚ ᱱᱟᱜ ᱡᱟᱦᱟᱸ ᱪᱮ ᱱᱟᱜ 1 ᱛᱟᱹᱨᱤᱠᱷ ᱦᱤᱞᱳᱜᱟᱜ, ᱛᱚ ᱮᱛᱚᱦᱚᱵ ᱨᱮᱫᱚ ᱱᱟᱜ ᱠᱤᱱ ᱧᱟᱯᱟᱢ ᱟᱠᱟᱱᱟ ᱡᱟᱦᱟᱸ ᱪᱮ ᱱᱟᱜ 1 ᱛᱟᱹᱨᱤᱠᱷ ᱦᱤᱞᱳᱜᱟᱜ, ᱱᱚᱣᱟ ᱫᱚ 1 ᱛᱟᱹᱨᱤᱠᱷ, 1/3/2023, ᱢᱟᱱᱮ ᱯᱩᱭᱞᱩ ᱫᱤᱱ ᱠᱟᱱᱟ ᱱᱟᱜ ᱱᱚᱣᱟ ᱫᱚ ᱟᱞᱮ ᱵᱟᱦᱟ ᱯᱟᱛᱟ ᱨᱮᱱᱟᱜ ᱡᱟᱦᱟᱸ ᱯᱷᱩᱴᱵᱚᱞ ᱴᱩᱨᱱᱟᱢᱮᱱᱴ᱾ ᱛᱚᱵᱮ ᱚᱱᱟ ᱨᱮᱫᱚ ᱱᱟᱜ ᱠᱤᱱ ᱧᱟᱯᱟᱢ ᱟᱠᱟᱱᱟ ᱥᱟᱛᱯᱩᱨᱤ FC versus ᱡᱟᱢᱫᱟ XI᱾ ᱱᱚᱣᱟ ᱫᱚ ᱱᱟᱜ ᱯᱷᱟᱥᱴ ᱜᱮᱢ᱾ ᱥᱮᱠᱮᱱᱰ ᱜᱮᱢ ᱞᱮᱠᱟᱛᱮ ᱱᱟᱜ ᱠᱤᱱ ᱧᱟᱯᱟᱢ ᱟᱠᱟᱱᱟ ᱭᱚᱝ ᱵᱚᱭ ᱨᱟᱭᱨᱚᱝᱯᱩᱨ FC versus Rusika ceremony Baghmara. Third ᱜᱮᱢ ᱞᱮᱠᱟᱛᱮ ᱱᱟᱜ ᱠᱤᱱ ᱧᱟᱯᱟᱢ ᱟᱠᱟᱱᱟ ᱵᱷᱩᱢᱤᱡᱽ FC versus ᱥᱩᱨᱩ ᱮᱱᱰ ᱥᱩᱨᱩ ᱠᱚᱨᱚᱧᱡᱤᱭᱟ ᱢᱚᱭᱩᱨᱵᱷᱚᱸᱡᱽ᱾ ᱚᱱᱟ ᱯᱚᱨᱮ ᱯᱷᱳᱨᱛᱷ ᱜᱮᱢ ᱞᱮᱠᱟᱛᱮ ᱱᱟᱜ ᱠᱤᱱ ᱧᱟᱯᱟᱢ ᱟᱠᱟᱱᱟ JS ᱢᱩᱱᱜᱟᱹ ᱵᱟᱜᱟᱱ ᱵᱷᱟᱨᱥᱮᱥ AK-47 FC᱾ ᱚᱱᱟ ᱯᱚᱨᱮ ᱯᱷᱤᱯᱛᱷ ᱜᱮᱢ ᱞᱮᱠᱟᱛᱮ ᱱᱟᱜ ᱠᱤᱱ ᱧᱟᱯᱟᱢ ᱟᱠᱟᱱᱟ ᱯᱤᱭᱳᱱᱤᱭᱟᱨ FC versus AMS ᱱᱟᱱᱫᱩᱵ᱾ ᱚᱱᱟ ᱯᱚᱨᱮ ᱥᱤᱠᱥᱛᱷ ᱜᱮᱢ ᱞᱮᱠᱟᱛᱮ ᱱᱟᱜ ᱠᱤᱱ ᱧᱟᱯᱟᱢ ᱟᱠᱟᱱᱟ ᱢᱟᱨᱟᱝ ᱵᱩᱨᱩ FC versus ᱵᱮᱰ ᱵᱚᱭ ᱥᱟᱨᱡᱚᱢᱫᱟ᱾ ᱚᱱᱟ ᱯᱚᱨᱮ ᱥᱮᱵᱷᱮᱱᱛᱷ ᱜᱮᱢ ᱞᱮᱠᱟᱛᱮ ᱱᱟᱜ ᱠᱤᱱ ᱧᱟᱯᱟᱢ ᱟᱠᱟᱱᱟ ᱥᱟᱨᱱᱟ ᱢᱚᱦᱟᱥᱚᱵᱷᱟ ᱟᱫᱤᱛᱭᱚᱯᱩᱨ ᱵᱷᱟᱨᱥᱮᱥ ᱢᱟᱨᱥᱟᱞ ᱠᱞᱟᱵᱽ ᱢᱩᱨᱠᱩᱢ᱾ ᱚᱱᱟ ᱯᱚᱨᱮ ᱮᱭᱤᱴ ᱜᱮᱢ ᱞᱮᱠᱟᱛᱮ ᱱᱟᱜ ᱠᱤᱱ ᱧᱟᱯᱟᱢ ᱟᱠᱟᱱᱟ ᱢᱟᱹᱡᱷᱤ ᱢᱟᱦᱟᱛᱚ ᱵᱷᱟᱭ ᱵᱷᱟᱭ ᱵᱷᱟᱨᱥᱮᱥ ᱵᱟᱵᱟ ᱥᱤᱞᱯᱟᱴ᱾ ᱱᱚᱣᱟ ᱫᱚ ᱱᱟᱜ ᱮᱛᱚᱦᱚᱵ ᱦᱤᱞᱳᱜᱟᱜ ᱯᱷᱩᱴᱵᱚᱞ ᱮᱱᱮᱡ᱾ ᱛᱚ ᱫᱚᱥᱟᱨ ᱦᱤᱞᱳᱜ ᱡᱟᱦᱟᱸ ᱪᱮ ᱱᱟᱜ 2 ᱛᱟᱹᱨᱤᱠᱷ, 2/3/2023, ᱛᱚᱵᱮ ᱚᱱᱟ ᱨᱮᱫᱚ ᱱᱟᱜ ᱠᱚ ᱧᱟᱯᱟᱢ ᱟᱠᱟᱱᱟ BBC ᱵᱷᱚᱴᱵᱷᱩᱱᱰᱩ ᱵᱷᱟᱨᱥᱮᱥ ᱡᱚᱜᱚᱱᱱᱟᱛᱷ FC᱾ ᱟᱨ ᱥᱮᱠᱮᱱᱰ ᱜᱮᱢ ᱞᱮᱠᱟᱛᱮ ᱱᱟᱜ ᱠᱤᱱ ᱧᱟᱯᱟᱢ ᱟᱠᱟᱱᱟ ᱥᱟᱢᱩ ᱵᱨᱚᱫᱚᱨᱥ ᱦᱮᱥᱮᱞᱰᱤ ᱵᱷᱟᱨᱥᱮᱥ ᱠᱟᱠᱟᱯᱩᱛᱨᱟ FC ᱢᱩᱨᱜᱟᱰᱤ᱾ ᱚᱱᱟ ᱯᱚᱨᱮ ᱛᱷᱟᱨᱰ ᱜᱮᱢ ᱞᱮᱠᱟᱛᱮ ᱱᱟᱦᱟᱜ ᱠᱤᱱ ᱧᱟᱯᱟᱢ ᱟᱠᱟᱱᱟ ᱠᱤᱥᱳᱨ FT ᱵᱷᱟᱨᱥᱮᱥ ᱢᱟᱨᱠᱚᱱᱰᱚ FC᱾ ᱚᱱᱟ ᱯᱚᱨᱮ ᱯᱷᱳᱨᱛᱷ ᱜᱮᱢ ᱞᱮᱠᱟᱛᱮ ᱱᱟᱦᱟᱜ ᱠᱤᱱ ᱧᱟᱯᱟᱢ ᱟᱠᱟᱱᱟ ᱠᱷᱮᱨᱣᱟᱲ FC ᱢᱟᱨᱟᱝ ᱠᱮᱰᱟᱢ ᱵᱷᱟᱨᱥᱮᱥ ᱛᱤᱥᱢᱟᱨᱠᱷᱟ ᱜᱟᱹᱢᱵᱷᱟᱹᱨᱤᱭᱟᱹ᱾ ᱚᱱᱟ ᱯᱚᱨᱮ ᱯᱷᱤᱯᱛᱷ ᱜᱮᱢ ᱞᱮᱠᱟᱛᱮ ᱱᱟᱦᱟᱜ ᱠᱤᱱ ᱧᱟᱯᱟᱢ ᱟᱠᱟᱱᱟ ᱵᱤᱨᱩᱣᱟ FC ᱵᱷᱟᱨᱥᱮᱥ ᱢᱩᱨᱢᱩ ᱥᱴᱟᱨ ᱰᱟᱸᱰᱵᱳᱥ᱾ ᱚᱱᱟ ᱯᱚᱨᱮ ᱥᱤᱠᱥ ᱜᱮᱢ ᱞᱮᱠᱟᱛᱮ ᱱᱟᱦᱟᱜ ᱠᱤᱱ ᱧᱟᱯᱟᱢ ᱟᱠᱟᱱᱟ SS ᱵᱚᱱᱠᱟᱴᱷᱤ ᱵᱷᱟᱨᱥᱮᱥ ᱥᱟᱫᱷᱩ ᱥᱟᱫᱷᱩ ᱵᱷᱟᱭ ᱵᱷᱟᱭ᱾ ᱚᱱᱟ ᱯᱚᱨᱮ ᱥᱮᱵᱷᱮᱱ ᱜᱮᱢ ᱞᱮᱠᱟᱛᱮ ᱱᱟᱦᱟᱜ ᱠᱤᱱ ᱧᱟᱯᱟᱢ ᱟᱠᱟᱱᱟ Field Fighter XI versus One Rifle Nine Bullet ᱛᱟᱵᱞᱟᱯᱩᱨ᱾ ᱚᱱᱟ ᱯᱚᱨᱮ ᱮᱭᱤᱴ ᱜᱮᱢ ᱞᱮᱠᱟᱛᱮ ᱱᱟᱦᱟᱜ ᱠᱤᱱ ᱧᱟᱯᱟᱢ ᱟᱠᱟᱱᱟ ᱵᱤᱱᱫᱟᱥ ᱫᱟᱫᱟ ᱥᱟᱞᱠᱷᱟᱱ ᱱᱟᱨᱜᱤ ᱵᱷᱟᱨᱥᱮᱥ ᱢᱩᱨᱢᱩ ᱥᱯᱳᱨᱴᱤᱝ DVM᱾ ᱱᱚᱣᱟ ᱫᱚ ᱱᱟᱦᱟᱜ 2 ᱛᱟᱹᱨᱤᱠᱷ ᱦᱤᱞᱳᱜᱟᱜ ᱮᱱᱮᱡ᱾ ᱛᱚᱵᱮ ᱱᱩᱠᱩ ᱵᱷᱤᱛᱤᱨ ᱠᱷᱚᱱ ᱜᱮ ᱱᱟᱦᱟᱜ ᱵᱚᱱ ᱧᱮᱞ ᱠᱚᱣᱟ ᱡᱮ ᱚᱠᱚᱭ ᱠᱚ ᱱᱟᱦᱟᱜ ᱠᱚ ᱥᱮᱴᱮᱨᱚᱜ ᱠᱟᱱᱟ ᱥᱮᱢᱤ ᱯᱷᱟᱭᱱᱮᱞ ᱠᱚᱨᱮ, ᱯᱷᱟᱭᱱᱮᱞ ᱠᱚᱨᱮ, ᱚᱱᱟ ᱫᱚ ᱱᱟᱦᱟᱜ ᱮᱱᱮᱡ ᱠᱟᱛᱮ ᱜᱮ ᱱᱟᱦᱟᱜ ᱵᱚ ᱵᱟᱲᱟᱭ ᱧᱟᱢ ᱫᱟᱲᱮᱭᱟᱜᱼᱟ᱾ ᱛᱚᱵᱮ ᱡᱟᱦᱟᱸᱭ ᱠᱚ ᱱᱟᱦᱟᱜ ᱡᱩᱫᱤ ᱱᱚᱣᱟ ᱟᱠᱚ ᱯᱟᱠᱚ ᱟᱨ ᱵᱟᱝ ᱱᱚᱣᱟ ᱥᱩᱨ ᱠᱚᱨᱮ ᱱᱟᱦᱟᱜ ᱢᱮᱱᱟᱜ ᱵᱚᱱᱟ ᱧᱮᱧᱮᱞᱤᱭᱟᱹ ᱠᱚ, ᱮᱱᱠᱷᱟᱱ ᱫᱚ ᱱᱟᱦᱟᱜ ᱥᱮᱴᱮᱨᱚᱜ ᱢᱟ, ᱪᱮᱫᱟᱜ ᱥᱮ ᱟᱹᱰᱤ ᱱᱟᱯᱟᱭ ᱴᱤᱢ ᱠᱚᱜᱮ ᱱᱟᱦᱟᱜ ᱠᱚ ᱮᱢ ᱟᱠᱟᱜᱼᱟ, ᱟᱹᱰᱤ ᱱᱟᱯᱟᱭ ᱱᱟᱯᱟᱭ ᱮᱱᱮᱡ ᱜᱮ ᱱᱟᱦᱟᱜ ᱦᱩᱭᱩᱜᱼᱟ᱾ ᱛᱚ ᱟᱥᱟᱭᱮᱫ ᱟᱹᱧ ᱡᱮ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜᱼᱟ, ᱟᱨ ᱡᱟᱦᱟᱸᱭ ᱠᱚ ᱱᱟᱦᱟᱜ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱝ ᱱᱟᱦᱟᱜ ᱯᱮ ᱥᱟᱵᱥᱠᱨᱟᱭᱤᱵ ᱟᱠᱟᱫᱼᱟ, ᱮᱱᱠᱷᱟᱱ ᱫᱚ ᱱᱟᱦᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ, ᱪᱮᱫᱟᱜ ᱥᱮ ᱱᱚᱝᱠᱟ ᱜᱮ ᱱᱟᱦᱟᱜ ᱟᱯᱮ ᱠᱚ ᱞᱟᱹᱜᱤᱫ ᱟᱨᱦᱚᱸ ᱱᱟᱦᱟᱜ ᱱᱟᱯᱟᱭ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾